ᱡᱚᱦᱟᱨ᱾ ᱯᱟᱹᱨᱥᱤ ᱥᱤᱧ ᱪᱟᱸᱫᱚ ᱛᱤᱠᱤᱱᱟᱜ ᱵᱩᱠᱟᱹ ᱛᱚᱯᱟ ᱴᱷᱟᱶ ᱨᱮ ᱛᱤᱸᱜᱩ ᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱫ ᱠᱷᱚᱱ ᱟᱯᱮᱧ ᱥᱟᱹᱜᱩᱱ ᱫᱟᱨᱟᱢᱮᱫ ᱯᱮᱭᱟ᱾ ᱛᱮᱦᱮᱧ ᱟᱹᱰᱤ ᱥᱟᱹᱜᱩᱱ ᱚᱠᱛᱚ ᱨᱮ ᱜᱩᱨᱩ ᱜᱚᱢᱠᱮᱭᱟᱜ ᱵᱩᱠᱟᱹ ᱛᱚᱯᱟ ᱴᱷᱟᱶ ᱨᱮ ᱥᱟᱱᱟᱢ ᱜᱩᱨᱩ ᱜᱷᱟᱨᱚᱸᱡᱽ ᱨᱮᱱ ᱜᱚᱲᱚᱢ ᱠᱚ, ᱜᱚᱲᱚᱢ ᱠᱤᱢᱤᱱ ᱠᱚ ᱥᱟᱶᱛᱮ ᱥᱮᱛᱮᱨ ᱜᱚᱲᱚᱢ ᱠᱚ ᱦᱚᱛᱮᱛᱮ ᱥᱟᱹᱜᱩᱱ ᱞᱚᱴᱟ ᱫᱟᱜ ᱥᱟᱯᱟᱵ ᱥᱟᱶᱛᱮ ᱜᱩᱨᱩ ᱛᱟᱹᱠᱤᱱᱟᱜ ᱵᱷᱤᱛᱟᱹᱨ ᱨᱮ ᱜᱚᱰ ᱡᱚᱦᱟᱨ ᱠᱟᱛᱮ ᱥᱚᱨᱚᱜᱽᱯᱩᱨᱤ ᱜᱩᱨᱩ ᱫᱩᱣᱟᱹᱨ ᱟᱨ ᱯᱟᱛᱟᱞᱯᱩᱨᱤ ᱜᱩᱨᱩ ᱫᱩᱣᱟᱹᱨ ᱨᱮ ᱥᱤᱸᱫᱩᱨ ᱴᱤᱰᱟᱹᱜ ᱟᱨ ᱫᱷᱩᱯ ᱫᱷᱩᱲᱟᱹ ᱥᱟᱶᱛᱮ ᱵᱟᱦᱟ ᱮᱢ ᱠᱟᱛᱮ ᱯᱟᱹᱨᱥᱤ ᱥᱤᱧ ᱪᱟᱸᱫᱚ ᱛᱤᱠᱤᱱ ᱠᱚ ᱢᱟᱱᱚᱛ ᱠᱮᱫ ᱠᱤᱱᱟ᱾ ᱯᱟᱹᱨᱥᱤ ᱥᱤᱧ ᱪᱟᱸᱫᱚ ᱛᱤᱠᱤᱱᱟᱜ ᱛᱷᱩᱢ ᱫᱟᱲᱮ ᱧᱟᱢ ᱞᱟᱹᱜᱤᱫ ᱛᱮ ᱜᱩᱨᱩ ᱜᱚᱢᱠᱮ ᱛᱤᱠᱤᱱ ᱨᱮᱱ ᱯᱟᱴ ᱪᱮᱞᱟ ᱥᱟᱶᱛᱮ ᱟᱭᱢᱟ ᱥᱟᱶᱛᱟ ᱨᱮᱱ ᱜᱟᱹᱠᱷᱩᱲᱤᱭᱟᱹ ᱠᱚ ᱛᱮᱦᱮᱧ ᱱᱚᱣᱟ ᱜᱩᱨᱩ ᱜᱷᱟᱨᱚᱸᱡᱽ ᱨᱮᱠᱚ ᱥᱚᱦᱚᱨ ᱥᱮᱴᱮᱨ ᱟᱠᱟᱱᱟ᱾ ᱛᱮᱦᱮᱧ ᱱᱚᱣᱟ ᱥᱟᱹᱜᱩᱱ ᱫᱤᱱ ᱨᱮ ᱜᱩᱨᱩ ᱜᱷᱟᱨᱚᱸᱡᱽ ᱯᱟᱦᱴᱟ ᱥᱮᱫ ᱠᱷᱚᱱ ᱟᱹᱠᱤᱱᱟᱜ ᱩᱱᱩᱫᱩᱜ ᱰᱟᱦᱟᱨ ᱛᱮ ᱛᱟᱲᱟᱢ ᱞᱟᱹᱜᱤᱫ ᱛᱮ ᱴᱨᱟᱥᱴ ᱨᱮᱱᱟᱝ ᱠᱟᱹᱢᱤ ᱦᱚᱨᱟ ᱢᱟᱲᱟᱝ ᱥᱮᱫ ᱠᱚ ᱞᱟᱦᱟ ᱦᱚᱪᱚᱭᱮᱫᱼᱟ᱾ ᱢᱮᱱᱮᱫ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱮᱱᱟᱝ ᱤᱭᱩᱴᱤᱭᱩᱵᱽ ᱪᱮᱱᱮᱞ ᱥᱮ ᱟᱹᱠᱤᱱᱟᱜ ᱥᱟᱱᱟᱢ ᱞᱮᱠᱟᱱ ᱠᱟᱹᱢᱤ ᱦᱚᱨᱟ ᱠᱚ ᱰᱤᱡᱤᱴᱟᱞᱟᱭᱡᱮᱥᱚᱱ ᱞᱟᱹᱜᱤᱫ ᱟᱨ ᱠᱚᱢᱯᱤᱭᱩᱴᱟᱨ ᱞᱟᱭᱵᱨᱮᱨᱤ ᱞᱟᱹᱜᱤᱫ ᱦᱚᱨ ᱠᱚ ᱥᱟᱹᱜᱩᱱ ᱦᱚᱪᱚᱭᱮᱫᱼᱟ᱾ ᱛᱟᱦᱟᱨᱮ ᱛᱟᱦᱟᱱᱟᱱᱟ ᱛᱟᱦᱟᱨᱟᱱᱟ, ᱛᱟᱦᱟᱨᱮ ᱛᱟᱱᱟᱦᱟᱱᱟ ᱦᱚ, ᱛᱟᱦᱟᱨᱮ ᱛᱟᱦᱟᱨᱮ ᱛᱟᱱᱟᱱᱟ ᱡᱮ᱾ ᱛᱟᱦᱟᱨᱮ ᱛᱟᱦᱟᱨᱮ ᱛᱟᱱᱟᱱᱟ ᱡᱮ᱾ 1205 ᱥᱮᱨᱢᱟ ᱵᱟᱹᱭᱥᱟᱹᱠᱷ ᱵᱚᱸᱜᱟ ᱠᱩᱱᱟᱹᱢᱤ ᱨᱮ ᱨᱟᱹᱜᱷᱩ ᱜᱩᱨᱩ, ᱨᱟᱹᱜᱷᱩ ᱜᱩᱨᱩ ᱡᱟᱱᱟᱢ ᱞᱮᱱᱟ ᱨᱮ᱾ ᱨᱟᱹᱜᱷᱩ ᱜᱩᱨᱩ, ᱨᱟᱹᱜᱷᱩ ᱜᱩᱨᱩ ᱡᱟᱱᱟᱢ ᱞᱮᱱᱟ ᱨᱮ᱾ ᱛᱟᱦᱟᱨᱮ ᱛᱟᱦᱟᱱᱟᱱᱟ ᱛᱟᱦᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ᱾ ᱛᱟᱦᱟᱨᱮ ᱛᱟᱱᱟᱱᱟ ᱡᱮ᱾ ᱡᱟᱱᱟᱢ ᱛᱷᱟᱱ ᱫᱚ ᱵᱷᱚᱸᱡᱽ ᱫᱤᱥᱚᱢ, ᱟᱹᱛᱩ ᱰᱟᱸᱰᱵᱚᱥ, ᱟᱵᱟ ᱠᱚᱞᱮ ᱨᱮ ᱦᱚᱵᱚᱨ ᱦᱟᱨᱟ ᱞᱮ᱾ ᱟᱹᱛᱩ ᱰᱟᱸᱰᱵᱚᱥ, ᱟᱵᱟ ᱠᱚᱞᱮ ᱨᱮ ᱦᱚᱵᱚᱨ ᱦᱟᱨᱟ ᱞᱮ᱾ ᱵᱟᱝ ᱫᱚ ᱪᱟᱸᱫᱚ ᱞᱤᱠᱷᱚᱱ ᱠᱟᱱ ᱜᱮ, ᱵᱟᱝ ᱫᱚ ᱟᱡᱟᱜ ᱵᱷᱮᱭᱟᱬ ᱠᱟᱱ ᱜᱮ, ᱨᱟᱹᱜᱷᱩ ᱜᱩᱨᱩ ᱯᱟᱹᱨᱥᱤ ᱟᱲᱟᱝ ᱛᱮ ᱚᱞᱮ ᱜᱚᱲᱦᱚᱱ ᱠᱮ᱾ ᱨᱟᱹᱜᱷᱩ ᱜᱩᱨᱩ ᱯᱟᱹᱨᱥᱤ ᱟᱲᱟᱝ ᱛᱮ ᱚᱞᱮ ᱜᱚᱲᱦᱚᱱ ᱠᱮ᱾ ᱛᱟᱦᱟᱨᱮ ᱛᱟᱦᱟᱱᱟᱱᱟ ᱛᱟᱦᱟᱨᱟᱱᱟ, ᱛᱟᱦᱟᱨᱮ ᱛᱟᱱᱟᱱᱟ ᱦᱚ, ᱛᱟᱦᱟᱨᱮ ᱛᱟᱱᱟᱱᱟ ᱡᱮ᱾ ᱛᱟᱦᱟᱸ ᱨᱮ ᱛᱟ, ᱛᱟᱦᱟᱸ ᱨᱮ ᱛᱟ ᱱᱟ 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 ᱡᱮ᱾ ᱚᱞ ᱫᱚ ᱵᱮᱱᱟᱣᱮᱱ ᱡᱤᱲᱤ ᱡᱟᱦᱟᱲᱟᱝ, ᱨᱚᱲ ᱦᱚᱸ ᱨᱮᱞᱟᱣᱮᱱ ᱨᱟᱦᱟ ᱟᱲᱟᱝ ᱛᱮ, ᱥᱟᱶᱛᱟ ᱥᱟᱶᱦᱮᱫ ᱡᱟᱹᱛᱤ ᱫᱷᱚᱨᱢᱚ ᱦᱚᱸᱭ ᱥᱟᱶᱦᱮᱫ ᱨᱩᱣᱟᱹᱲ ᱠᱮ᱾ ᱥᱟᱶᱛᱟ ᱥᱟᱶᱦᱮᱫ ᱡᱟᱹᱛᱤ ᱫᱷᱚᱨᱢᱚ ᱦᱚᱸᱭ ᱥᱟᱶᱦᱮᱫ ᱨᱩᱣᱟᱹᱲ ᱠᱮ᱾ ᱛᱤᱸᱜᱩ ᱠᱮᱴᱮᱡ ᱮᱱ ᱟᱹᱫᱤᱵᱟᱹᱥᱤ, ᱪᱟᱪᱚ ᱩᱛᱟᱹᱨᱮᱱ ᱞᱟᱠᱪᱟᱨ ᱥᱮᱢᱞᱮᱫ, ᱢᱟᱞᱦᱟ ᱯᱚᱱᱰᱮᱛ ᱨᱟᱹᱜᱷᱩ ᱜᱩᱨᱩ ᱚᱱᱚᱬᱦᱮ ᱜᱮ᱾ ᱢᱟᱞᱦᱟ ᱯᱚᱱᱰᱮᱛ ᱨᱟᱹᱜᱷᱩ ᱜᱩᱨᱩ ᱚᱱᱚᱬᱦᱮ ᱜᱮ᱾ ᱪᱟᱸᱫᱚ ᱵᱚᱸᱜᱟᱭ ᱛᱷᱩᱢᱟᱫ ᱵᱚᱱᱟ, ᱢᱟᱹᱱᱢᱤ ᱨᱮᱵᱚ ᱡᱟᱱᱟᱢᱮᱱᱟ᱾ ᱢᱟᱹᱱᱢᱤ ᱞᱮᱠᱟ ᱛᱟᱦᱮᱱ ᱵᱚ ᱨᱤᱠᱟᱹᱭᱮᱫ, ᱡᱟᱹᱛᱤ ᱫᱷᱚᱨᱚᱢ ᱵᱚ ᱯᱟᱸᱡᱟᱭᱮᱫ, ᱡᱤᱣᱤ ᱦᱚᱲᱢᱚ ᱵᱚ ᱥᱩᱥᱟᱹᱨᱮᱫ, ᱞᱟᱦᱟᱱᱛᱤ ᱞᱟᱹᱜᱤᱫ ᱵᱚ ᱨᱤᱠᱟᱹᱭᱮᱫ᱾ ᱥᱟᱹᱨᱤ ᱜᱮᱛᱚ, ᱥᱟᱱᱟᱢ ᱢᱟᱹᱱᱢᱤ ᱜᱮ ᱞᱟᱦᱟᱱᱛᱤ ᱞᱟᱹᱜᱤᱫ ᱵᱚ ᱪᱷᱩᱴᱟᱹᱣ ᱟᱠᱟᱱᱟ᱾ ᱚᱠᱚᱭ ᱠᱚᱫᱚ ᱥᱮᱪᱮᱫ ᱛᱟᱞᱟᱛᱮ, ᱚᱠᱚᱭ ᱠᱚᱫᱚ ᱞᱟᱭᱼᱞᱟᱠᱪᱟᱨ ᱛᱟᱞᱟᱛᱮ, ᱚᱠᱚᱭ ᱠᱚᱫᱚ ᱟᱨᱦᱚᱸ ᱮᱱᱮᱡ ᱥᱮᱨᱮᱧ ᱛᱟᱞᱟᱛᱮ, ᱟᱨᱦᱚᱸ ᱟᱹᱰᱤ ᱟᱭᱢᱟ ᱞᱮᱠᱟᱛᱮ᱾ ᱟᱵᱚ ᱦᱚᱸ ᱱᱤᱛ ᱫᱚ ᱟᱫᱚ ᱛᱟᱭᱚᱢ ᱨᱮᱫᱚ ᱵᱟᱹᱱᱩᱜ ᱵᱚᱱᱟ᱾ ᱡᱟᱦᱟᱸᱭ ᱪᱷᱩᱴᱟᱹᱣ ᱟᱠᱟ ᱢᱮᱱᱟᱜ ᱠᱚᱣᱟ, ᱩᱱᱠᱩ ᱫᱚᱠᱚ ᱞᱟᱦᱟᱜ ᱠᱟᱱ ᱜᱮᱭᱟ᱾ ᱢᱮᱱᱠᱷᱟᱱ ᱱᱚᱣᱟ ᱥᱟᱱᱟᱢ ᱞᱮᱠᱟᱱ ᱠᱟᱹᱢᱤ ᱦᱚᱨᱟ ᱥᱮᱪᱮᱫ ᱵᱟᱠᱷᱟᱱ ᱵᱟᱭ ᱥᱩᱥᱟᱹᱨᱚᱜᱼᱟ᱾ ᱚᱱᱟᱛᱮ ᱡᱟᱱᱟᱢ ᱟᱲᱟᱝ ᱛᱮ ᱥᱮᱪᱮᱫᱚᱜ ᱞᱟᱹᱜᱤᱫ ᱪᱤᱠᱤ ᱢᱟᱛᱚ ᱞᱟᱹᱠᱛᱤᱜ ᱠᱟᱱ ᱜᱮ᱾ ᱟᱨ ᱚᱱᱟ ᱠᱷᱟᱹᱛᱤᱨ ᱟᱯᱱᱟᱨᱟᱜ ᱚᱞ ᱚᱞᱪᱤᱠᱤ ᱢᱟᱛᱚ ᱢᱮᱱᱟᱜ ᱜᱮᱭᱟ᱾ ᱚᱞᱪᱤᱠᱤ, ᱦᱮᱸ, ᱚᱞᱪᱤᱠᱤ᱾ ᱯᱟᱹᱨᱥᱤ ᱥᱤᱧ ᱪᱟᱸᱫᱚ ᱜᱩᱨᱩ ᱜᱚᱢᱠᱮ ᱵᱮᱱᱟᱣ ᱚᱞᱪᱤᱠᱤ᱾ ᱡᱟᱦᱟᱸᱭ ᱚᱞ ᱵᱚ ᱪᱮᱫ ᱟᱠᱟᱫᱼᱟ, ᱩᱱᱠᱩ ᱫᱚ ᱚᱞ ᱜᱩᱨᱩ ᱢᱮᱱᱛᱮ ᱵᱚ ᱵᱟᱰᱟᱭ ᱠᱮᱫᱮᱭᱟ᱾ ᱡᱟᱦᱟᱸᱭ ᱯᱟᱹᱨᱥᱤ ᱵᱚ ᱪᱟᱨᱪᱟᱣ ᱟᱠᱟᱫᱼᱟ, ᱩᱱᱠᱩ ᱫᱚ ᱯᱟᱹᱨᱥᱤ ᱯᱟᱹᱨᱥᱤ ᱥᱤᱧ ᱪᱟᱸᱫᱚ ᱢᱮᱱᱛᱮ ᱵᱚ ᱵᱟᱰᱟᱭ ᱠᱮᱫᱮᱭᱟ᱾ ᱚᱠᱚᱭ ᱠᱚᱫᱚ ᱚᱞ ᱜᱩᱨᱩ ᱢᱮᱱᱛᱮ, ᱚᱠᱚᱭ ᱠᱚᱫᱚ ᱫᱷᱚᱨᱚᱢ ᱜᱩᱨᱩ ᱢᱮᱱᱛᱮ, ᱚᱠᱚᱭ ᱠᱚᱫᱚ ᱵᱚᱸᱜᱟ ᱢᱮᱱᱛᱮ ᱵᱚ ᱢᱟᱱᱟᱣᱮ ᱠᱟᱱᱟ, ᱚᱠᱚᱭ ᱠᱚᱫᱚ ᱜᱚᱢᱠᱮ ᱢᱮᱱᱛᱮ ᱵᱚ ᱢᱟᱱᱚᱛᱮ ᱠᱟᱱᱟ᱾ ᱮᱱᱛᱮ ᱨᱮᱦᱚᱸ ᱟᱹᱠᱤᱱ ᱫᱚ ᱵᱟᱵᱚ ᱵᱟᱰᱟᱭ ᱫᱟᱲᱮᱭᱟᱜ ᱠᱤᱱᱟ᱾ ᱚᱠᱟ ᱨᱮᱪᱚ ᱵᱚ ᱟᱫᱮᱜ ᱜᱮᱭᱟ, ᱟᱹᱠᱤᱱᱟᱜ ᱜᱮᱭᱟᱱ ᱜᱟᱹᱦᱤᱨ ᱨᱮ ᱵᱟᱵᱚ ᱵᱚᱞᱚ ᱫᱟᱲᱮᱭᱟᱜ ᱠᱟᱱᱟ᱾ ᱫᱮᱞᱟ ᱛᱚᱵᱮ, ᱟᱹᱠᱤᱱ ᱞᱮᱠᱟ ᱵᱚ ᱩᱭᱦᱟᱹᱨᱟ, ᱟᱹᱠᱤᱱ ᱞᱮᱠᱟ ᱵᱚ ᱠᱩᱠᱢᱩᱭᱟ, ᱟᱹᱠᱤᱱ ᱞᱮᱠᱟ ᱵᱚ ᱨᱚᱲᱟ, ᱟᱹᱠᱤᱱ ᱞᱮᱠᱟ ᱵᱚ ᱨᱟᱦᱟᱭᱟ᱾ ᱟᱹᱠᱤᱱᱟᱜ ᱠᱟᱹᱢᱤ ᱦᱚᱨᱟ ᱥᱟᱱᱟᱢ ᱠᱚ ᱛᱟᱞᱟ ᱨᱮᱵᱚ ᱯᱟᱥᱱᱟᱣᱟ᱾ ᱟᱹᱠᱤᱱ ᱥᱟᱞᱟᱜ ᱡᱚᱯᱲᱟᱣ ᱟᱠᱟᱱ ᱟᱫᱚᱜ ᱠᱟᱱ ᱡᱤᱱᱤᱥ ᱠᱚᱵᱚ ᱯᱟᱸᱡᱟᱭᱟ᱾ ᱟᱹᱠᱤᱱᱟᱜ ᱦᱤᱨᱤᱡ ᱯᱟᱹᱥᱤᱨ ᱟᱠᱟᱱ ᱩᱭᱦᱟᱹᱨ ᱫᱤᱥᱟᱹ ᱠᱚᱵᱚ ᱦᱟᱹᱨ ᱥᱟᱢᱴᱟᱣᱟ᱾ ᱚᱱᱟ ᱥᱟᱶ ᱥᱟᱶᱛᱮ ᱢᱟᱹᱱᱢᱤᱭᱟᱜ ᱩᱛᱱᱟᱹᱣ ᱟᱨ ᱦᱚᱠ ᱟᱹᱭᱫᱟᱹᱨ ᱞᱟᱹᱜᱤᱫ ᱦᱚᱸ ᱫᱮᱞᱟ ᱵᱚ ᱠᱟᱹᱢᱤᱭᱟ᱾ ᱛᱮᱦᱮᱧ ᱵᱟᱹᱭᱥᱟᱹᱠᱷ ᱠᱩᱱᱟᱹᱢᱤ ᱦᱤᱞᱚᱜ ᱟᱹᱠᱤᱱᱟᱜ ᱥᱟᱹᱜᱩᱱ ᱡᱟᱱᱟᱢ ᱢᱟᱦᱟ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱫ ᱠᱷᱚᱱ ᱟᱹᱠᱤᱱᱟᱜ ᱥᱟᱱᱟᱢ ᱞᱮᱠᱟᱱ ᱠᱟᱹᱢᱤ ᱦᱚᱨᱟ ᱠᱚ ᱰᱤᱡᱤᱴᱟᱞᱟᱭᱡᱮᱥᱚᱱ ᱞᱟᱹᱜᱤᱫ ᱛᱮ ᱚᱯᱷᱤᱥᱤᱭᱟᱞ ᱤᱭᱩᱴᱤᱭᱩᱵᱽ ᱪᱮᱱᱮᱞ ᱞᱮ ᱩᱪᱷᱟᱹᱱᱮᱜᱼᱟ᱾ ᱫᱮᱞᱟ ᱛᱚᱵᱮ, ᱱᱚᱣᱟ ᱴᱨᱟᱥᱴ ᱨᱮᱱ ᱥᱮᱴᱞᱟᱨ ᱥᱟᱶᱛᱮ ᱢᱮᱱᱮᱡᱤᱝ ᱨᱮ ᱡᱟᱦᱟᱸᱭ ᱠᱚ ᱢᱮᱱᱟᱜ ᱠᱚᱣᱟ, ᱩᱱᱠᱩ ᱴᱷᱮᱱ ᱠᱷᱚᱱ ᱢᱤᱫ ᱵᱟᱨ ᱠᱟᱛᱷᱟ ᱵᱚ ᱟᱸᱡᱚᱢ ᱞᱮᱜᱮ᱾ ᱥᱟᱱᱟᱢ ᱠᱚᱜᱮ ᱤᱧᱟᱹᱜ ᱜᱚᱰ ᱡᱚᱦᱟᱨ᱾ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱤᱡ ᱢᱟᱨᱟᱝ ᱜᱚᱲᱚᱢ, ᱧᱩᱛᱩᱢ ᱫᱚ ᱪᱩᱱᱭᱟᱱ ᱨᱟᱹᱜᱷᱩᱱ ᱢᱩᱨᱢᱩ᱾ ᱵᱟᱹᱭᱥᱟᱹᱠᱷ ᱠᱩᱱᱟᱹᱢᱤ ᱫᱤᱱ ᱨᱮ ᱜᱩᱨᱩ ᱜᱚᱢᱠᱮ ᱛᱤᱠᱤᱱᱟᱜ ᱡᱟᱱᱟᱢ ᱦᱩᱭ ᱞᱮᱱᱟ᱾ ᱟᱨ ᱱᱚᱣᱟ ᱡᱟᱱᱟᱢ ᱫᱤᱱ ᱨᱮᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱯᱟᱦᱴᱟ ᱥᱮᱫ ᱠᱷᱚᱱ ᱟᱭᱢᱟ ᱠᱟᱹᱢᱤ ᱦᱚᱨᱟ ᱩᱪᱷᱟᱹᱱ ᱨᱮᱱᱟᱝ ᱠᱩᱠᱢᱩ ᱫᱚᱦᱚ ᱟᱠᱟᱱᱟ᱾ ᱟᱫᱚ ᱟᱹᱞᱤᱧ ᱥᱟᱶᱛᱮ ᱟᱭᱢᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱮᱱ ᱜᱟᱹᱠᱷᱩᱲ ᱜᱚᱢᱠᱮ ᱠᱚ ᱢᱮᱱᱟᱜ ᱟᱠᱟᱫ ᱠᱚᱣᱟ᱾ ᱟᱨ ᱟᱠᱚᱣᱟᱜ ᱩᱯᱨᱩᱢ ᱦᱤᱥᱟᱹᱵ ᱛᱮᱫᱚ ᱱᱚᱰᱮ ᱢᱮᱱᱟᱜ ᱟᱠᱟᱫ ᱠᱚᱣᱟ ᱢᱮᱱᱮᱡᱤᱝ ᱴᱨᱟᱥᱴᱤ ᱥᱟᱶᱛᱮ ᱮᱠᱡᱤᱠᱤᱭᱩᱴᱤᱵᱷ ᱴᱨᱟᱥᱴᱤ ᱵᱚᱰᱤ ᱢᱮᱱᱟᱜ ᱟᱠᱟᱫ ᱠᱚᱣᱟ᱾ ᱱᱚᱣᱟ ᱴᱨᱟᱥᱴ ᱨᱮᱱᱟᱜ ᱠᱟᱹᱢᱤ ᱦᱚᱨᱟ ᱪᱮᱫ ᱞᱮᱠᱟᱛᱮ ᱞᱟᱦᱟᱜᱼᱟ, ᱚᱱᱟ ᱤᱫᱤ ᱛᱮ ᱵᱷᱟᱨᱚᱛ ᱥᱚᱨᱠᱟᱨ ᱟᱨ ᱩᱲᱤᱥᱥᱟ ᱥᱚᱨᱠᱟᱨ ᱟᱵᱚ ᱜᱚᱲᱚ ᱠᱤᱱ ᱮᱢᱟ ᱟᱠᱟᱫ ᱵᱚᱱ ᱜᱮᱭᱟ ᱠᱤᱱ᱾ ᱱᱤᱛᱚᱜ ᱱᱚᱰᱮ ᱠᱷᱚᱱ 100 ᱢᱤᱴᱟᱨ ᱰᱤᱥᱴᱮᱱᱥ ᱨᱮ ᱦᱮᱨᱤᱴᱮᱡᱽ ᱨᱮᱱᱟᱝ ᱯᱞᱮᱥ ᱤᱱᱯᱷᱨᱟᱥᱴᱨᱟᱠᱪᱟᱨ ᱰᱮᱵᱷᱞᱚᱯᱢᱮᱱᱴ ᱪᱟᱹᱞᱩ ᱟᱠᱟᱱᱟ᱾ ᱟᱨ ᱱᱚᱣᱟ ᱡᱟᱦᱟᱸ ᱪᱚᱣᱦᱟᱫᱤ ᱨᱮ ᱢᱮᱱᱟᱜ ᱟᱠᱟᱫ ᱟᱹᱠᱤᱱᱟᱜ ᱡᱟᱭᱜᱟ, ᱟᱨ ᱢᱮᱱᱫᱚ ᱱᱚᱣᱟ ᱡᱟᱭᱜᱟ ᱨᱮᱜᱮ ᱱᱟᱦᱟᱜ ᱟᱞᱮ ᱢᱮᱱᱟᱜ ᱟᱠᱟᱫ ᱞᱮᱭᱟ, ᱡᱟᱦᱟᱸ ᱨᱮ ᱜᱩᱨᱩ ᱵᱟᱵᱟ ᱟᱨ ᱜᱩᱨᱩ ᱟᱭᱳ ᱛᱟᱹᱠᱤᱱ ᱢᱮᱱᱟᱜ ᱟᱠᱟᱫ ᱠᱤᱱᱟ᱾ ᱱᱚᱣᱟ ᱠᱚᱫᱚ ᱯᱷᱤᱭᱩᱪᱟᱨ ᱨᱮ ᱟᱵᱚ ᱠᱚᱣᱟᱜ ᱱᱚᱰᱮ ᱜᱮᱴ ᱴᱩᱜᱮᱫᱟᱨ ᱢᱮᱱᱫᱚ ᱞᱩᱜᱩᱵᱩᱨᱩ ᱯᱩᱦᱩ ᱞᱮᱠᱟᱛᱮ ᱱᱚᱰᱮ ᱟᱵᱚ ᱵᱚ ᱪᱮᱫ ᱞᱮᱠᱟᱛᱮ ᱱᱚᱰᱮ ᱵᱚᱱ ᱦᱮᱡ ᱥᱮᱴᱮᱨ ᱫᱟᱲᱮᱭᱟᱜᱼᱟ ᱟᱨ ᱩᱱᱠᱤᱱᱟᱜ ᱠᱟᱹᱢᱤ ᱦᱚᱨᱟ ᱪᱮᱫ ᱞᱮᱠᱟ ᱛᱮᱵᱚᱱ ᱵᱟᱲᱟᱭ ᱫᱟᱲᱮᱭᱟᱜᱼᱟ, ᱚᱱᱟ ᱨᱮᱱᱟᱝ ᱢᱟᱫᱽᱫᱷᱚᱢ ᱛᱮᱦᱮᱧ ᱵᱚᱱ ᱥᱚᱫᱚᱨᱮᱜᱼᱟ ᱫᱤᱥᱚᱢ ᱠᱚ ᱛᱟᱞᱟᱨᱮ᱾ ᱟᱨ ᱱᱚᱰᱮ ᱢᱮᱱᱟᱜ ᱟᱠᱟᱫ ᱠᱚᱣᱟ ᱡᱟᱦᱟᱸ ᱴᱨᱟᱥᱴ ᱨᱮᱱ ᱮᱠᱡᱤᱠᱤᱭᱩᱴᱤᱵᱷ ᱵᱚᱰᱤ ᱢᱮᱱᱟᱜ ᱟᱠᱟᱫ ᱠᱚᱣᱟ, ᱩᱱᱠᱩ ᱯᱟᱦᱴᱟ ᱥᱮᱫ ᱠᱷᱚᱱ ᱵᱟᱨ ᱯᱚᱫ ᱟᱠᱚᱣᱟᱜ ᱩᱯᱨᱩᱢ ᱥᱟᱶᱛᱮ ᱠᱟᱛᱷᱟ ᱠᱚ ᱞᱟᱹᱭ ᱥᱚᱫᱚᱨᱟ᱾ ᱢᱟ ᱛᱚᱵᱮ, ᱤᱧ ᱯᱟᱦᱴᱟ ᱥᱮᱫ ᱠᱷᱚᱱ ᱡᱚᱦᱟᱨ᱾ ᱥᱟᱱᱟᱢ ᱫᱤᱥᱚᱢ ᱦᱚᱲ ᱠᱚ ᱡᱚᱦᱟᱨ᱾ ᱤᱧ ᱫᱚ ᱞᱚᱠᱷᱚᱱ ᱢᱟᱨᱰᱤ ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱤᱱᱤᱡ ᱢᱮᱱᱮᱡᱤᱝ ᱴᱨᱟᱥᱴᱤ ᱠᱟᱹᱱᱟᱹᱧ᱾ ᱟᱨ ᱜᱩᱨᱩ ᱜᱚᱢᱠᱮ ᱢᱤᱫ ᱯᱷᱚᱞᱳᱣᱟᱨᱥ ᱠᱟᱹᱱᱟᱹᱧ, ᱪᱮᱞᱟ ᱦᱚᱸ ᱠᱟᱹᱱᱟᱹᱧ᱾ ᱟᱫᱚ ᱛᱮᱦᱮᱧ ᱱᱚᱰᱮ ᱚᱱᱟ ᱵᱟᱹᱭᱥᱟᱹᱠᱷ ᱠᱩᱱᱟᱹᱢᱤ ᱜᱩᱨᱩ ᱜᱚᱢᱠᱮᱭᱟᱜ ᱡᱟᱱᱟᱢ ᱢᱟᱦᱟ ᱨᱮ ᱫᱤᱥᱚᱢ ᱡᱟᱠ ᱨᱤᱱ ᱦᱚᱲ ᱱᱚᱰᱮ ᱠᱚ ᱦᱤᱡᱩᱜ ᱠᱟᱱᱟ᱾ ᱟᱨ ᱱᱚᱜᱼᱚᱭ ᱜᱩᱨᱩ ᱜᱚᱢᱠᱮ ᱠᱚ ᱦᱤᱨᱤ ᱠᱟᱱᱟ ᱠᱚ, ᱧᱮᱞ ᱤᱫᱤ ᱠᱟᱱᱟ ᱠᱚ᱾ ᱛᱚ ᱜᱩᱨᱩ ᱜᱚᱢᱠᱮ ᱴᱷᱮᱱ ᱠᱷᱚᱱᱟᱝ ᱟᱹᱰᱤᱜᱟᱱ ᱫᱟᱲᱮ ᱠᱚ ᱧᱟᱢᱮᱜᱼᱟ᱾ ᱟᱫᱚ ᱱᱩᱭ ᱜᱩᱨᱩ ᱜᱚᱢᱠᱮ ᱫᱚ ᱱᱚᱝᱠᱟᱱ ᱥᱟᱫᱷᱟᱨᱚᱱ ᱦᱚᱲ ᱫᱚᱭ ᱵᱟᱝ ᱠᱟᱱᱟ᱾ ᱱᱩᱭ ᱫᱚ ᱢᱤᱫᱴᱟᱝ ᱵᱚᱸᱜᱟ ᱛᱩᱞᱩᱡ ᱦᱚᱲ ᱠᱟᱱᱟᱭ᱾ ᱱᱩᱭ ᱫᱚ ᱡᱟᱹᱛᱤ, ᱥᱟᱶᱛᱟ, ᱫᱷᱚᱨᱚᱢ ᱨᱤᱱᱤᱡ ᱦᱚᱸᱭ ᱜᱩᱨᱩ ᱠᱟᱱᱟ, ᱚᱞ ᱨᱤᱱᱤᱡ ᱜᱩᱨᱩ ᱦᱚᱸ ᱠᱟᱱᱟᱭ᱾ ᱱᱩᱭ ᱜᱩᱨᱩ ᱴᱷᱮᱱ ᱫᱚ ᱱᱚᱝᱠᱟᱱᱟᱜ ᱫᱟᱲᱮ ᱢᱮᱱᱟᱜᱼᱟ, ᱜᱩᱨᱩᱣᱟᱜ ᱡᱟᱦᱟᱸ ᱩᱭᱦᱟᱹᱨ ᱵᱟ ᱟᱸᱫᱮ ᱡᱟᱦᱟᱸ ᱛᱤᱱᱟᱹᱜ ᱟᱡᱟᱜ ᱯᱷᱚᱴᱮᱞ ᱟᱠᱟᱫᱼᱟᱭ ᱚᱱᱟ ᱟᱡᱟᱜ ᱯᱚᱛᱚᱵ ᱠᱚᱨᱮ ᱜᱮ, ᱚᱱᱟ ᱠᱚ ᱡᱩᱫᱤ ᱡᱟᱦᱟᱸᱭ ᱯᱟᱲᱦᱟᱣᱟᱭ, ᱮᱱᱠᱷᱟᱱ ᱫᱚ ᱜᱩᱨᱩ ᱜᱚᱢᱠᱮ ᱥᱮᱴᱮᱡ ᱧᱟᱢ ᱫᱟᱲᱮᱭᱟᱭᱟ᱾ ᱜᱩᱨᱩ ᱜᱚᱢᱠᱮ ᱫᱚ ᱢᱩᱪᱟᱹᱫ ᱵᱮᱲᱟ ᱨᱮ ᱡᱚᱠᱷᱚᱱ ᱟᱡ ᱥᱟᱞᱟᱜ ᱤᱧ ᱧᱟᱯᱟᱢ ᱞᱮᱱᱟ, ᱟᱫᱚ ᱩᱱ ᱡᱚᱦᱚᱜ ᱢᱤᱫᱴᱟᱝ ᱠᱟᱛᱷᱟᱭ ᱞᱟᱹᱭ ᱦᱚᱴᱚ ᱟᱹᱫᱤᱧᱟ᱾ ᱡᱚᱠᱷᱚᱱ ᱵᱚᱸᱜᱟ ᱵᱩᱨᱩ ᱨᱮᱭᱟᱜ ᱠᱟᱛᱷᱟᱧ ᱠᱩᱞᱤ ᱞᱮᱫᱮᱭᱟ, ᱢᱮᱛᱟᱭ ᱠᱟᱹᱱᱟᱹᱧ, "ᱜᱩᱨᱩ ᱵᱟᱵᱟ, ᱟᱞᱮ ᱢᱟ ᱪᱮᱫ ᱦᱚᱸ ᱵᱟᱹᱵᱤᱱ ᱞᱟᱹᱭ ᱦᱚᱴᱚ ᱟᱞᱮ ᱠᱟᱱᱟ, ᱟᱹᱵᱤᱱ ᱵᱟᱝ ᱦᱤᱞᱳᱜ ᱫᱚ ᱟᱞᱮ ᱪᱮᱫ ᱞᱮ ᱪᱤᱠᱟᱹᱭᱟ?" ᱟᱫᱚ ᱩᱱᱤ ᱩᱱ ᱡᱚᱦᱚᱜ ᱮ ᱞᱟᱹᱭ ᱠᱮᱜᱼᱟ, "ᱤᱧ ᱡᱚᱛᱚᱣᱟᱜ ᱤᱧ ᱞᱟᱹᱭ ᱟᱠᱟᱣᱟᱫ ᱯᱮᱭᱟ, ᱯᱟᱱᱛᱮ ᱯᱮ, ᱯᱟᱱᱛᱮ ᱞᱮᱠᱷᱟᱱ ᱱᱟᱦᱟᱜ ᱯᱮ ᱧᱟᱢᱟ᱾ ᱤᱧ ᱫᱚ ᱠᱟᱹᱴᱤᱡ ᱠᱟᱹᱴᱤᱡ ᱮᱞᱠᱷᱟ ᱠᱚ, ᱨᱚᱱᱚᱲ ᱠᱚᱧ ᱵᱮᱱᱟᱣ ᱵᱟᱲᱟ ᱧᱚᱜᱟᱫ ᱯᱮᱭᱟ, ᱚᱱᱟ ᱠᱚᱜᱮ ᱟᱯᱮ ᱚᱞ ᱢᱟᱨᱟᱝ ᱤᱫᱤ ᱯᱮ, ᱥᱮᱬᱟ ᱤᱫᱤ ᱯᱮ᱾ ᱤᱧ ᱫᱚ ᱱᱤᱛᱚᱜ ᱵᱟᱹᱧ ᱫᱟᱲᱮ ᱠᱟᱱᱟ, ᱤᱧᱟᱹᱜ ᱟᱛᱨᱟ ᱠᱟᱹᱢᱤ ᱫᱚ ᱟᱯᱮ ᱠᱚᱜᱮᱧ ᱪᱟᱞ ᱦᱚᱴᱚ ᱟᱯᱮ ᱠᱟᱱᱟ᱾" ᱡᱚᱠᱷᱚᱱ ᱱᱚᱣᱟ ᱠᱟᱛᱷᱟ ᱜᱩᱨᱩ ᱜᱚᱢᱠᱮ ᱞᱟᱹᱭ ᱦᱚᱴᱚ ᱠᱮᱜᱼᱟᱭ᱾ ᱟᱫᱚ ᱟᱹᱰᱤ ᱤᱧ ᱦᱚᱸ ᱤᱱᱟᱹ ᱵᱮᱲᱟ ᱨᱮ ᱠᱚᱲᱟ ᱜᱤᱧ ᱛᱟᱦᱮᱸᱭᱟ᱾ ᱟᱫᱚ ᱛᱟᱭᱱᱚᱢ, ᱟᱹᱰᱤ ᱫᱤᱱ ᱛᱟᱭᱱᱚᱢ, ᱤᱱᱟᱹ ᱢᱤᱫ ᱵᱚᱸᱜᱟ ᱜᱟᱱ ᱛᱟᱭᱱᱚᱢ ᱠᱷᱟᱱ ᱜᱮ ᱱᱩᱠᱤᱱ ᱵᱚᱸᱜᱟ ᱫᱤᱥᱚᱢ ᱠᱤᱱ ᱥᱮᱱ ᱮᱱᱟ᱾ ᱟᱫᱚ ᱱᱩᱠᱤᱱ ᱵᱚᱸᱜᱟ ᱫᱤᱥᱚᱢ ᱠᱤᱱ ᱪᱟᱞᱟᱣᱮᱱ ᱛᱟᱭᱱᱚᱢ, ᱟᱫᱚ ᱤᱧ ᱩᱱᱠᱤᱱᱟᱜ ᱵᱚᱸᱜᱟᱭᱮᱱ ᱛᱟᱭᱱᱚᱢ, 5 ᱥᱮᱨᱢᱟ ᱜᱟᱱ ᱛᱟᱭᱱᱚᱢ ᱩᱭᱦᱟᱹᱨ ᱠᱮᱜᱼᱟᱹᱧ, ᱜᱩᱨᱩ ᱜᱚᱢᱠᱮ ᱢᱟ ᱡᱚᱛᱚᱣᱟᱜ ᱮ ᱞᱟᱹᱭ ᱟᱠᱟᱫ ᱮ ᱢᱮᱱᱮᱜᱼᱟ, ᱟᱨ ᱪᱮᱫ ᱠᱟᱛᱷᱟ ᱠᱚᱭ ᱞᱟᱹᱭ ᱟᱠᱟᱫᱼᱟ ᱟᱨ ᱯᱟᱱᱛᱮ ᱛᱮ ᱦᱩᱭᱩᱜᱼᱟ᱾ ᱟᱫᱚ ᱚᱸᱰᱮ ᱠᱷᱚᱱᱤᱧ ᱯᱟᱱᱛᱮᱧ ᱮᱦᱚᱵ ᱠᱮᱜᱼᱟ, ᱞᱟᱠᱪᱟᱨ ᱥᱮᱨᱮᱧ, ᱦᱚᱲ ᱥᱮᱨᱮᱧ, ᱦᱤᱛᱟᱹᱞ, ᱵᱟᱠᱷᱮᱬ, ᱵᱤᱫᱩ ᱪᱟᱸᱫᱟᱱ, ᱫᱟᱲᱮ ᱜᱮ ᱫᱷᱚᱱ, ᱠᱷᱮᱨᱣᱟᱲ ᱵᱤᱨ, ᱯᱟᱹᱨᱥᱤ ᱯᱚᱦᱟ, ᱯᱟᱹᱨᱥᱤ ᱚᱯᱟᱨ, ᱡᱟᱦᱟᱸ ᱛᱤᱱᱟᱹᱜ ᱜᱮ ᱟᱡ ᱮ ᱚᱞ ᱞᱮᱫ ᱛᱟᱦᱮᱸᱫ, ᱡᱚᱛᱚᱧ ᱠᱤᱨᱤᱧ ᱠᱮᱜᱼᱟ ᱟᱨᱤᱧ ᱯᱟᱲᱦᱟᱣ ᱤᱧ ᱪᱷᱩᱴᱟᱹᱣ ᱮᱱᱟ᱾ ᱟᱫᱚ ᱥᱟᱹᱨᱤᱜᱤᱧ ᱧᱮᱞ ᱠᱮᱜᱼᱟ, ᱜᱩᱨᱩ ᱜᱚᱢᱠᱮ ᱫᱚ ᱡᱚᱛᱚᱣᱟᱜ ᱮ ᱞᱟᱹᱭ ᱟᱠᱟᱫᱼᱟ, ᱡᱚᱛᱚ ᱥᱟᱶᱛᱟ ᱨᱮᱱᱟᱝ, ᱡᱟᱹᱛᱤ ᱨᱮᱱᱟᱝ, ᱫᱷᱚᱨᱚᱢ ᱨᱮᱱᱟᱝ, ᱞᱟᱠᱪᱟᱨ ᱨᱮᱱᱟᱝ ᱠᱟᱛᱷᱟ ᱡᱚᱛᱚᱭ ᱞᱟᱹᱭ ᱪᱟᱵᱟ ᱟᱠᱟᱫᱼᱟ᱾ ᱚᱸᱰᱮ ᱜᱮ ᱵᱚᱸᱜᱟ ᱵᱩᱨᱩ ᱨᱮᱭᱟᱜ ᱠᱟᱛᱷᱟᱭ ᱞᱟᱹᱭ ᱟᱠᱟᱫᱼᱟ᱾ ᱟᱫᱚ ᱚᱱᱟᱜᱮ ᱱᱤᱛᱚᱜ ᱱᱚᱜᱼᱚᱭ ᱵᱟᱹᱭᱥᱟᱹᱠᱷ ᱠᱩᱱᱟᱹᱢᱤ ᱨᱮ ᱩᱱᱟᱹᱜ ᱜᱟᱱ ᱫᱤᱥᱚᱢ ᱦᱚᱲ ᱠᱚ ᱦᱤᱡᱩᱜ ᱠᱟᱱᱟ᱾ ᱟᱫᱚ ᱱᱚᱰᱮ ᱠᱷᱚᱱᱟᱜ ᱜᱩᱨᱩᱣᱟᱜ ᱟᱸᱫᱮ, ᱜᱩᱨᱩᱣᱟᱜ ᱫᱤᱥᱟᱹ ᱤᱫᱤ ᱠᱟᱛᱮ ᱠᱚ ᱪᱟᱞᱟᱜ ᱠᱟᱱᱟ᱾ ᱜᱩᱨᱩ ᱫᱚ ᱱᱤᱝᱠᱟᱹᱱ ᱜᱩᱨᱩ ᱫᱚᱭ ᱵᱟᱝ ᱠᱟᱱᱟ, ᱱᱩᱭ ᱫᱚ ᱢᱤᱫᱴᱟᱝ ᱫᱷᱟᱹᱨᱛᱤ ᱨᱤᱱᱤᱡ ᱟᱹᱰᱤ ᱢᱟᱨᱟᱝ ᱥᱮᱬᱟ ᱜᱩᱨᱩ ᱠᱟᱱᱟᱭ᱾ ᱟᱫᱚ ᱚᱠᱚᱭ ᱫᱚᱠᱚ ᱢᱮᱛᱟᱭ ᱠᱟᱱᱟ ᱠᱷᱟᱹᱞᱤ ᱚᱞ ᱜᱩᱨᱩ ᱜᱮ, ᱚᱞ ᱜᱩᱨᱩ ᱥᱩᱢᱩᱝ ᱫᱚᱭ ᱵᱟᱝ ᱠᱟᱱᱟ, ᱱᱩᱭ ᱫᱚ ᱡᱚᱛᱚ ᱨᱤᱱᱤᱡ ᱜᱩᱨᱩ ᱠᱟᱱᱟᱭ᱾ ᱛᱚ ᱞᱟᱹᱭ ᱟᱠᱚ ᱵᱤᱦᱟᱨ ᱠᱷᱚᱱ, ᱵᱮᱝᱜᱚᱞ ᱠᱷᱚᱱ, ᱡᱷᱟᱲᱠᱷᱚᱸᱰ ᱠᱷᱚᱱ, ᱳᱰᱤᱥᱟ ᱠᱷᱚᱱ, ᱡᱚᱛᱚ ᱯᱟᱲᱟ ᱠᱷᱚᱱ ᱠᱚ ᱦᱤᱡᱩᱜ ᱠᱟᱱᱟ, ᱵᱷᱟᱨᱚᱛ ᱡᱟᱠᱟᱛ ᱨᱤᱱ ᱦᱚᱲ ᱠᱚ ᱦᱤᱡᱩᱜ ᱠᱟᱱᱟ, ᱵᱟᱦᱨᱮ ᱫᱤᱥᱚᱢ ᱨᱤᱱ ᱦᱚᱲ ᱠᱚ ᱦᱤᱡᱩᱜ ᱠᱟᱱᱟ, ᱱᱮᱯᱟᱲ ᱠᱚᱨᱮᱱ, ᱵᱷᱩᱴᱟᱱ ᱠᱚᱨᱮᱱ, ᱱᱩᱠᱩ ᱦᱚᱸᱠᱚ ᱦᱤᱡᱩᱜ ᱠᱟᱱᱟ᱾ ᱛᱚ ᱱᱚᱰᱮ ᱜᱩᱨᱩ ᱜᱚᱢᱠᱮ ᱴᱷᱮᱱ ᱠᱷᱚᱱᱟᱜ ᱢᱤᱫᱴᱟᱝ ᱟᱹᱰᱤ ᱢᱟᱨᱟᱝ ᱫᱟᱲᱮ ᱠᱚ ᱧᱟᱢ ᱠᱟᱛᱮ ᱠᱚ ᱥᱮᱱᱚᱜ ᱠᱟᱱᱟ᱾ ᱱᱩᱭ ᱜᱩᱨᱩ ᱜᱚᱢᱠᱮ ᱡᱟᱦᱟᱸᱭ ᱩᱭᱦᱟᱹᱨᱮᱭᱟ, ᱡᱟᱦᱟᱸᱭ ᱩᱱᱤᱭᱟᱜ ᱦᱚᱨ ᱰᱟᱦᱟᱨ ᱛᱮ ᱛᱟᱲᱟᱢᱟᱭ, ᱩᱱᱤ ᱚᱲᱟᱜ ᱨᱮᱫᱚ ᱢᱟᱨᱥᱟᱞᱚᱜ ᱟᱡ ᱛᱮᱜᱮ᱾ ᱜᱤᱫᱽᱨᱟᱹ ᱯᱤᱫᱽᱨᱟᱹ ᱦᱚᱸ ᱟᱹᱰᱤ ᱱᱟᱭ ᱱᱟᱯᱟᱭ ᱠᱚ ᱚᱞᱚᱜᱼᱟ, ᱟᱡᱟᱨ ᱵᱮᱢᱟᱨ ᱵᱟᱭ ᱦᱤᱡᱩᱜᱼᱟ, ᱨᱩᱣᱟᱹ ᱨᱟᱵᱟᱝ ᱦᱚᱸ ᱵᱟᱭ ᱦᱤᱡᱩᱜᱼᱟ᱾ ᱱᱚᱝᱠᱟ ᱦᱚᱸ ᱧᱮᱞᱚᱜᱚᱜ ᱠᱟᱱᱟ᱾ ᱚᱱᱟ ᱢᱮᱱ ᱛᱮᱜᱮ ᱛᱮᱦᱮᱧ ᱩᱱᱤᱭᱟᱜ ᱫᱟᱲᱮ ᱟᱸᱜᱚᱪ ᱧᱟᱢ ᱞᱟᱹᱜᱤᱫ ᱛᱮ ᱫᱤᱥᱚᱢ ᱡᱟᱠ ᱨᱤᱱ ᱦᱚᱲ ᱡᱟᱦᱟᱸᱭ ᱠᱚᱠᱚ ᱵᱩᱡᱷᱟᱹᱣ ᱟᱠᱟᱫ, ᱩᱱᱠᱩ ᱫᱚ ᱥᱮᱨᱢᱟ ᱯᱤᱪᱷᱤ ᱠᱚ ᱦᱤᱡᱩᱜ ᱠᱟᱱᱟ ᱟᱨ ᱜᱩᱨᱩ ᱠᱚ ᱧᱟᱯᱟᱢᱮ ᱠᱟᱱᱟ, ᱜᱩᱨᱩ ᱥᱟᱞᱟᱜ ᱠᱚ ᱜᱚᱰᱟᱭ ᱠᱟᱱᱟ, ᱡᱚᱦᱟᱨᱟᱭ ᱠᱟᱱᱟ ᱠᱚ᱾ ᱟᱫᱚ ᱱᱚᱜᱼᱚ ᱱᱚᱝᱠᱟ ᱜᱮ ᱛᱮᱦᱮᱧ ᱱᱚᱣᱟ ᱴᱨᱟᱥᱴ ᱯᱟᱦᱴᱟ ᱥᱮᱱ ᱠᱷᱚᱱ ᱟᱞᱮ ᱞᱮ ᱩᱭᱦᱟᱹᱨᱮᱜᱼᱟ ᱡᱮ ᱩᱱᱟᱹᱜ ᱜᱟᱱ ᱫᱤᱥᱚᱢ ᱦᱚᱲ ᱠᱚ ᱦᱤᱡᱩᱜ ᱠᱟᱱᱟ, ᱢᱮᱱᱠᱷᱟᱱ ᱫᱚ ᱜᱩᱨᱩ ᱜᱚᱢᱠᱮ ᱛᱮᱠᱚ ᱚᱲᱟᱜ ᱨᱮᱱ ᱜᱷᱟᱨᱚᱸᱡᱽ ᱥᱩᱢᱩᱝ ᱦᱚᱲ ᱛᱮ ᱵᱟᱝ ᱠᱚ ᱫᱟᱨᱟᱢ ᱫᱟᱲᱮᱭᱟᱠᱚ ᱠᱟᱱᱟ᱾ ᱯᱮᱲᱟ ᱢᱟᱠᱚ ᱦᱤᱡᱩᱜ ᱠᱟᱱ ᱜᱮᱭᱟ ᱞᱟᱞᱮ ᱪᱟᱯᱮ᱾ ᱟᱫᱚ ᱚᱱᱟᱛᱮ ᱛᱮᱦᱮᱧ ᱱᱚᱣᱟ ᱴᱨᱟᱥᱴ ᱨᱮᱱᱟᱝ ᱠᱟᱛᱷᱟ ᱩᱭᱦᱟᱹᱨ ᱮᱱᱟ ᱡᱮ ᱴᱨᱟᱥᱴ ᱯᱟᱦᱴᱟ ᱥᱮᱱ ᱠᱷᱚᱱ ᱜᱮ ᱟᱵᱚ ᱫᱤᱥᱚᱢ ᱦᱚᱲ ᱪᱮᱫ ᱞᱮᱠᱟ ᱨᱮᱵᱚᱱ ᱫᱟᱨᱟᱢ ᱫᱟᱲᱮᱭᱟᱠᱚᱣᱟ, ᱚᱱᱟ ᱠᱚᱞᱮ ᱩᱭᱦᱟᱹᱨᱮᱜᱼᱟ᱾ ᱟᱨ ᱚᱱᱟ ᱢᱮᱱ ᱛᱮᱜᱮ ᱛᱮᱦᱮᱧ ᱱᱚᱰᱮ ᱟᱹᱠᱤᱱᱟᱜ ᱱᱚᱣᱟ ᱵᱟᱭ ᱴᱷᱟᱶ ᱨᱮᱦᱚᱸ ᱪᱮᱫ ᱞᱮᱠᱟᱨᱮ ᱵᱷᱟᱹᱜᱤ ᱛᱮ ᱠᱟᱹᱢᱤ ᱦᱩᱭ ᱫᱟᱲᱮᱭᱟᱜᱼᱟ, ᱵᱷᱟᱹᱜᱤ ᱪᱮᱦᱨᱟ ᱛᱮ ᱠᱚ ᱧᱮᱯᱮᱞ ᱧᱟᱯᱟᱢ ᱫᱟᱲᱮᱭᱟᱜᱼᱟ, ᱜᱩᱨᱩ ᱴᱷᱮᱱ ᱠᱚ ᱦᱮᱡ ᱥᱮᱴᱮᱨ ᱫᱟᱲᱮᱭᱟᱜᱼᱟ, ᱟᱡᱟᱜ ᱴᱷᱟᱶ ᱠᱚ, ᱛᱚᱯᱟ ᱴᱷᱟᱱ ᱠᱚ, ᱚᱱᱟ ᱡᱟᱦᱟᱸᱭ ᱠᱚ ᱵᱟᱭ ᱛᱷᱟᱱ ᱠᱚ ᱠᱚ ᱧᱮᱞ ᱤᱫᱤ ᱫᱟᱲᱮᱭᱟᱜᱼᱟ, ᱚᱱᱟ ᱞᱮᱠᱟᱱᱟᱜ ᱪᱮᱫ ᱞᱮᱠᱟᱨᱮ ᱩᱱᱠᱩ ᱛᱟᱠ ᱠᱚ ᱧᱟᱢᱟ, ᱚᱱᱟ ᱞᱮᱠᱟᱱᱟᱜ ᱠᱟᱹᱢᱤ ᱦᱚᱨᱟ ᱱᱚᱣᱟ ᱴᱨᱟᱥᱴ ᱯᱟᱦᱴᱟ ᱥᱮᱱ ᱠᱷᱚᱱ ᱞᱮ ᱤᱫᱤᱭᱟ ᱱᱟᱦᱟᱜ᱾ ᱚᱱᱟ ᱠᱷᱟᱹᱛᱤᱨ ᱜᱮ ᱛᱮᱦᱮᱧ ᱟᱞᱮ ᱞᱮ ᱟᱹᱰᱤᱜᱟᱱ ᱡᱳᱡᱽᱱᱟ ᱪᱟᱹᱞᱩ ᱟᱠᱟᱱᱟ᱾ ᱟᱨ ᱱᱤᱛᱚᱜ ᱫᱤᱥᱚᱢ ᱦᱚᱲ ᱢᱟᱠᱚ ᱞᱟᱞᱮ ᱟᱠᱟᱱ ᱜᱮᱭᱟ, ᱚᱠᱟ ᱞᱮᱠᱟᱨᱮ ᱜᱩᱨᱩ ᱜᱚᱢᱠᱮ ᱟᱭᱰᱤᱭᱳᱞᱚᱡᱤ, ᱜᱩᱨᱩ ᱜᱚᱢᱠᱮᱭᱟᱜ ᱡᱟᱦᱟᱸ ᱩᱭᱦᱟᱹᱨ ᱵᱷᱟᱵᱽᱱᱟ ᱫᱤᱥᱚᱢ ᱦᱚᱲ ᱴᱷᱮᱱ ᱯᱟᱥᱱᱟᱣ ᱞᱮᱱᱠᱷᱟᱱ ᱟᱵᱚ ᱡᱟᱹᱛᱤ ᱞᱟᱹᱜᱤᱫ ᱢᱤᱫᱴᱟᱝ ᱟᱹᱰᱤ ᱢᱟᱨᱟᱝ ᱠᱟᱹᱢᱤ ᱨᱮ ᱞᱟᱜᱟᱜᱼᱟ᱾ ᱟᱨ ᱚᱱᱟᱛᱮ ᱤᱧ ᱫᱤᱥᱚᱢ ᱦᱚᱲ ᱴᱷᱮᱱ ᱠᱷᱚᱱ ᱱᱤᱭᱟᱹᱜᱤᱧ ᱟᱨᱫᱟᱥ ᱯᱮ ᱛᱟᱵᱚᱱᱟ, ᱜᱩᱨᱩ ᱜᱚᱢᱠᱮ ᱢᱤᱫ ᱫᱷᱟᱣ ᱨᱮᱦᱚᱸ ᱡᱟᱦᱟᱸᱭ ᱜᱮ ᱡᱟᱦᱟᱸ ᱨᱮᱜᱮ ᱢᱮᱱᱟᱜ ᱯᱮ, ᱜᱩᱨᱩ ᱜᱚᱢᱠᱮ ᱴᱷᱮᱱ ᱢᱤᱫ ᱫᱷᱟᱣ ᱥᱮᱴᱮᱨᱚᱜ ᱯᱮ᱾ ᱟᱨ ᱩᱱᱤᱭᱟᱜ ᱡᱟᱦᱟᱸ ᱩᱭᱦᱟᱹᱨ, ᱩᱱᱤᱭᱟᱜ ᱴᱷᱟᱶ ᱯᱮ ᱥᱮᱴᱮᱨ ᱞᱮᱱᱠᱷᱟᱱ ᱢᱤᱫᱴᱟᱝ ᱱᱟᱣᱟ ᱞᱮᱠᱟᱱᱟᱜ ᱟᱹᱰᱤ ᱞᱟᱥᱟᱬᱦᱮᱫ ᱡᱤᱱᱤᱥ ᱯᱮ ᱯᱟᱱᱛᱮ ᱧᱟᱢ ᱫᱟᱲᱮᱭᱟᱜᱼᱟ᱾ ᱟᱨ ᱞᱟᱴᱷᱟ ᱜᱩᱨᱩ ᱜᱚᱢᱠᱮ ᱴᱷᱮᱱ ᱡᱟᱦᱟᱸᱭ ᱥᱮᱴᱮᱨᱚᱜᱼᱟᱭ, ᱩᱱᱤ ᱫᱚ ᱞᱟᱥᱟᱬᱦᱮᱫᱚᱜᱼᱟᱭ ᱟᱡᱟᱜ ᱡᱤᱣᱤ ᱛᱟᱭ᱾ ᱚᱸᱰᱮ ᱩᱱᱟᱹᱜ ᱞᱟᱥᱟᱬᱦᱮᱫᱚᱜᱼᱟ ᱫᱚ ᱵᱟᱭ ᱦᱤᱲᱤᱧ ᱫᱟᱲᱮᱭᱟᱭᱟ᱾ ᱱᱚᱜᱼᱚ ᱱᱚᱝᱠᱟᱱᱟᱜ ᱩᱭᱦᱟᱹᱨ ᱵᱷᱟᱵᱽᱱᱟ ᱠᱚ ᱤᱫᱤ ᱠᱟᱛᱮ ᱛᱮᱦᱮᱧ ᱫᱤᱥᱚᱢ ᱦᱚᱲ ᱠᱚ ᱟᱯᱮ ᱠᱚᱧ ᱞᱟᱹᱭ ᱥᱟᱰᱮᱭᱟᱫ ᱯᱮᱭᱟ᱾ ᱛᱚ ᱱᱚᱣᱟ ᱩᱭᱦᱟᱹᱨ ᱠᱚ ᱫᱚᱦᱚ ᱠᱟᱜ ᱯᱮ᱾ ᱟᱨ ᱢᱤᱫ ᱫᱷᱟᱣ ᱥᱮᱨᱢᱟ ᱨᱮ ᱢᱤᱫ ᱫᱷᱟᱣ ᱨᱮᱦᱚᱸ ᱜᱩᱨᱩ ᱜᱚᱢᱠᱮ ᱴᱷᱮᱱ ᱥᱮᱴᱮᱨ ᱠᱟᱛᱮ ᱜᱚᱰ ᱡᱚᱦᱟᱨᱚᱜ ᱯᱮ᱾ ᱥᱟᱱᱟᱢ ᱠᱚ ᱡᱚᱦᱟᱨ ᱜᱮ᱾ ᱟᱹᱞᱤᱧ ᱫᱚ ᱢᱩᱪᱤᱨᱟᱢ ᱢᱩᱨᱢᱩ ᱟᱨ ᱱᱚᱣᱟ ᱦᱮᱨᱤᱴᱮᱡᱽ ᱴᱨᱟᱥᱴ ᱨᱮᱱ ᱟᱹᱞᱤᱧ ᱫᱚ ᱢᱮᱢᱵᱟᱨ ᱠᱟᱱᱟᱞᱤᱧ᱾ ᱟᱨ ᱛᱮᱦᱮᱧ ᱟᱞᱮ ᱱᱚᱰᱮ ᱦᱮᱡ ᱟᱠᱟᱱᱟᱞᱮ, ᱟᱞᱮ ᱢᱮᱱᱮᱡᱤᱝ ᱴᱨᱟᱥᱴ ᱨᱮᱱ ᱡᱚᱛᱚ ᱢᱮᱢᱵᱟᱨ ᱠᱚᱞᱮ ᱦᱮᱡ ᱟᱠᱟᱱᱟ᱾ ᱟᱨ ᱟᱜᱟᱢᱤ ᱫᱤᱱ ᱨᱮ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱡᱟᱱᱟᱢ ᱢᱟᱦᱟ ᱱᱟᱦᱟᱜ ᱚᱱᱟ ᱢᱟᱱᱟᱣ ᱦᱩᱭᱩᱜᱼᱟ᱾ ᱜᱚᱴᱟ ᱫᱩᱱᱤᱭᱟᱹ ᱵᱷᱟᱨᱚᱛ ᱪᱷᱟᱹᱲᱤ ᱠᱟᱛᱮ ᱵᱟᱦᱟᱨ ᱫᱤᱥᱚᱢ ᱨᱮᱱ ᱦᱚᱸ ᱦᱚᱲ ᱠᱚ ᱦᱤᱡᱩᱜᱼᱟ, ᱟᱹᱰᱤᱜᱟᱱ ᱦᱟᱡᱟᱨ ᱦᱟᱡᱟᱨ ᱦᱚᱲ ᱠᱚ ᱦᱤᱡᱩᱜᱼᱟ᱾ ᱚᱱᱟ ᱤᱫᱤ ᱠᱟᱛᱮ ᱟᱞᱮ ᱱᱚᱣᱟ ᱴᱨᱟᱥᱴ ᱯᱟᱦᱴᱟ ᱠᱷᱚᱱ ᱛᱮᱦᱮᱧ ᱱᱚᱣᱟ ᱠᱟᱨᱡᱚᱠᱨᱚᱢ ᱞᱮ ᱦᱟᱛᱟᱣ ᱟᱠᱟᱫᱼᱟ, ᱚᱠᱟ ᱞᱮᱠᱟᱛᱮ ᱵᱮᱥᱛᱮ ᱟᱵᱚᱨᱮᱱ ᱦᱚᱲ ᱠᱚᱠᱚ ᱦᱤᱡᱩᱜ ᱟᱠᱚ, ᱵᱮᱥ ᱨᱮᱠᱚ ᱛᱟᱦᱮᱱᱟ, ᱡᱚᱢ ᱧᱩ ᱮᱢᱟᱱ ᱛᱮᱱᱟᱜ ᱟᱹᱰᱤᱜᱟᱱ ᱜᱮ ᱚᱱᱟ ᱵᱷᱤᱛᱤᱨ ᱨᱮ ᱢᱮᱱᱟᱜᱼᱟ᱾ ᱟᱨ ᱚᱱᱟ ᱠᱚ ᱮᱨᱮᱧᱡᱽᱢᱮᱱᱴ ᱞᱟᱹᱜᱤᱫ ᱛᱮ ᱟᱞᱮ ᱱᱚᱣᱟ ᱢᱮᱱᱮᱡᱤᱝ ᱴᱨᱟᱥᱴ ᱯᱟᱦᱴᱟ ᱠᱷᱚᱱ ᱟᱞᱮ ᱞᱮ ᱦᱮᱡ ᱠᱟᱛᱮ ᱱᱚᱣᱟ ᱟᱞᱮ ᱞᱮ ᱵᱮᱵᱚᱥᱛᱷᱟᱭᱮᱫᱼᱟ᱾ ᱚᱱᱟ ᱨᱮᱱᱟᱜ᱾ ᱛᱮᱦᱮᱧ ᱟᱞᱮ ᱵᱟᱹᱭᱥᱟᱹᱠᱷ ᱠᱩᱱᱟᱹᱢᱤ ᱨᱮ ᱱᱚᱰᱮ ᱦᱮᱡ ᱟᱠᱟᱱ, ᱥᱮᱴᱮᱨ ᱟᱠᱟᱱᱟᱞᱮ ᱡᱚᱛᱚ ᱴᱨᱟᱥᱴ ᱢᱮᱢᱵᱟᱨ ᱠᱚ᱾ ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱥᱨᱤᱢᱟᱱ ᱡᱚᱜᱚᱱᱱᱟᱛᱷ ᱥᱚᱨᱮᱱ᱾ ᱴᱨᱟᱥᱴ ᱯᱟᱦᱴᱟ ᱠᱷᱚᱱ ᱪᱮᱫ ᱞᱮᱠᱟ ᱱᱚᱣᱟ ᱜᱩᱨᱩ ᱜᱚᱢᱠᱮ ᱛᱟᱹᱠᱤᱱᱟᱜ ᱵᱟᱭ ᱴᱷᱟᱶ ᱞᱮ ᱥᱟᱡᱟᱣᱟ, ᱪᱚᱨᱚᱠ ᱞᱮ ᱧᱮᱞ ᱦᱚᱪᱚᱭᱟ, ᱫᱤᱥᱚᱢ ᱦᱚᱲ ᱠᱚ ᱧᱮᱞ ᱵᱚᱱ ᱧᱮᱞ ᱞᱮᱠᱷᱟᱱ ᱠᱚ ᱨᱟᱹᱥᱠᱟᱹ ᱜᱚᱫᱚᱜᱼᱟ, ᱚᱱᱠᱟ ᱟᱞᱮ ᱞᱮ ᱩᱭᱦᱟᱹᱨᱚᱜ ᱠᱟᱱᱟ᱾ ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱤᱧᱟᱹᱜ ᱧᱩᱛᱩᱢ ᱫᱚ ᱢᱟᱡᱷᱚ ᱢᱩᱨᱢᱩ᱾ ᱤᱧ ᱫᱚ ᱯᱚᱱᱰᱤᱛ ᱨᱚᱜᱷᱩᱱᱟᱛᱷ ᱢᱩᱨᱢᱩ ᱦᱮᱨᱤᱴᱮᱡᱽ ᱴᱨᱟᱥᱴ ᱨᱤᱱᱤᱡ ᱮᱠᱡᱤᱠᱤᱭᱩᱴᱤᱵᱷ ᱵᱚᱰᱤ ᱢᱮᱢᱵᱟᱨ ᱠᱟᱹᱱᱟᱹᱧ᱾ ᱟᱞᱮ ᱱᱚᱣᱟ ᱤᱭᱩᱴᱤᱭᱩᱵᱽ ᱪᱮᱱᱮᱞ ᱢᱟᱫᱽᱫᱷᱚᱢ ᱛᱮ ᱟᱯᱮ ᱠᱚᱞᱮ ᱵᱟᱰᱟᱭ ᱦᱚᱪᱚᱭᱮᱫ ᱯᱮᱭᱟ ᱡᱮ ᱪᱮᱠᱟ ᱞᱮᱠᱟᱛᱮ ᱱᱚᱣᱟ ᱦᱮᱨᱤᱴᱮᱡᱽ ᱴᱨᱟᱥᱴ ᱵᱟᱹᱲᱛᱤ ᱠᱟᱛᱮ ᱞᱮ ᱦᱟᱨᱟ ᱵᱩᱨᱩ ᱦᱚᱪᱚᱭᱟ, ᱵᱟᱝ ᱫᱚ ᱱᱚᱰᱮ ᱠᱷᱚᱱ ᱪᱮᱫ ᱞᱮᱠᱟᱛᱮ ᱟᱯᱮ ᱜᱮᱞᱮ ᱵᱟᱲᱟᱭ ᱦᱚᱪᱚ ᱯᱮᱭᱟ, ᱪᱮᱠᱟ ᱞᱮ ᱥᱚᱦᱚᱫ ᱯᱮᱭᱟ, ᱚᱱᱟ ᱞᱟᱹᱜᱤᱫ ᱨᱤᱠᱟᱹ ᱨᱮ ᱢᱮᱱᱟᱜ ᱞᱮᱭᱟ᱾ ᱟᱜᱟᱢ ᱫᱤᱱ ᱨᱮ ᱱᱩᱭ ᱴᱨᱟᱥᱴ ᱢᱟᱫᱽᱫᱷᱚᱢ ᱛᱮ ᱪᱮᱠᱟ ᱞᱮᱠᱟᱛᱮ ᱢᱤᱫ ᱡᱟᱸᱜᱟ ᱠᱷᱚᱱ ᱵᱟᱨ ᱡᱟᱸᱜᱟ ᱠᱚ ᱛᱟᱲᱟᱢ ᱢᱟ ᱵᱟᱹᱲᱛᱤ ᱠᱟᱛᱮ, ᱚᱱᱟ ᱩᱭᱦᱟᱹᱨ ᱨᱮ ᱢᱮᱱᱟᱜ ᱞᱮᱭᱟ᱾ ᱟᱫᱚ ᱱᱚᱣᱟ ᱨᱮ ᱟᱯᱮ ᱠᱚ ᱡᱚᱛᱚ ᱠᱚᱜᱮ ᱱᱮᱣᱛᱟ ᱦᱚᱸ ᱛᱟᱦᱮᱱ ᱠᱟᱱᱟ ᱯᱮ, ᱱᱚᱣᱟ ᱨᱮ ᱜᱚᱲᱚ ᱦᱚᱸᱯᱮ, ᱥᱚᱯᱚᱦᱚᱫ ᱦᱚᱸᱯᱮ ᱮᱢᱟ ᱞᱮᱭᱟ᱾ ᱟᱨ ᱟᱜᱟᱢ ᱫᱤᱱ ᱨᱮ ᱟᱹᱰᱤᱜᱟᱱ ᱨᱤᱠᱟᱹ ᱢᱮᱱᱟᱜᱼᱟ, ᱚᱠᱟ ᱞᱮᱠᱟᱛᱮ ᱵᱩᱜᱤ ᱠᱷᱚᱱ ᱵᱩᱜᱤ ᱦᱩᱭᱩᱜᱼᱟ, ᱚᱱᱟ ᱩᱭᱦᱟᱹᱨ ᱠᱟᱛᱮ ᱚᱱᱟ ᱠᱟᱹᱢᱤ ᱦᱚᱨᱟ ᱨᱮᱜᱮ ᱥᱟᱵ ᱠᱟᱛᱮ ᱢᱮᱱᱟᱜ ᱟᱠᱟᱫ ᱞᱮᱭᱟ᱾ ᱤᱧ ᱫᱚ ᱢᱤᱱᱚᱛᱤ ᱴᱩᱰᱩ, ᱱᱚᱣᱟ ᱴᱨᱟᱥᱴ ᱨᱮᱱ ᱤᱧ ᱫᱚ ᱢᱮᱢᱵᱚᱨ ᱠᱟᱹᱱᱟᱹᱧ᱾ ᱤᱧ ᱫᱚ ᱞᱟᱠᱪᱟᱨ ᱯᱟᱥᱴᱟ ᱥᱮᱱ ᱠᱷᱚᱱᱟᱜ ᱜᱚᱲᱚ ᱥᱚᱯᱚᱦᱚᱫ ᱨᱮ ᱱᱟᱜ ᱢᱮᱱᱟᱜ ᱟᱠᱟᱫᱤᱧᱟ᱾ ᱟᱹᱞᱤᱧᱟᱜ ᱧᱩᱛᱩᱢ ᱫᱚ ᱢᱟᱹᱱ ᱥᱩᱯᱟᱹᱭ ᱢᱟᱨᱰᱤ᱾ ᱱᱚᱣᱟ ᱴᱨᱟᱥᱴ ᱨᱮᱭᱟᱜ ᱠᱟᱹᱢᱤ ᱦᱚᱨᱟ ᱡᱟᱦᱟᱸ ᱥᱟᱵ ᱟᱠᱟᱱᱟ, ᱱᱚᱣᱟ ᱠᱟᱹᱢᱤ ᱦᱚᱨᱟ ᱪᱮᱛᱟᱱ ᱨᱮ ᱱᱤᱛᱚᱜ ᱴᱨᱟᱥᱴᱤ ᱨᱤᱱ ᱡᱟᱦᱟᱸ ᱜᱮ ᱥᱚᱫᱚᱥᱥᱚ ᱠᱚ ᱢᱮᱱᱟᱜ ᱠᱚᱣᱟ, ᱵᱟᱝ ᱥᱚᱦᱮᱫ ᱠᱚ ᱢᱮᱱᱟᱜ ᱠᱚᱣᱟ, ᱱᱩᱠᱩ ᱦᱚᱛᱮᱛᱮ ᱱᱚᱣᱟ ᱴᱨᱟᱥᱴᱤ ᱤᱫᱤ ᱠᱟᱛᱮ ᱦᱮᱨᱤᱴᱮᱡᱽ ᱵᱷᱤᱞᱮᱡᱽ ᱱᱚᱣᱟ ᱰᱟᱸᱰᱵᱩᱥ ᱟᱹᱛᱩ ᱨᱮ ᱡᱟᱦᱟᱸ ᱯᱷᱚᱨᱢ ᱟᱠᱟᱱᱟ, ᱱᱚᱣᱟ ᱦᱮᱨᱤᱴᱮᱡᱽ ᱢᱟᱫᱽᱫᱷᱚᱢ ᱛᱮᱜᱮ ᱱᱚᱣᱟ ᱟᱹᱛᱩ ᱨᱮ ᱟᱫᱚᱨᱥᱚ ᱟᱹᱛᱩ, ᱟᱫᱚᱨᱥᱚ ᱯᱚᱱᱰᱤᱛᱟᱜ ᱧᱩᱛᱩᱢ ᱛᱮ ᱡᱟᱦᱟᱸ ᱫᱚᱦᱚ ᱵᱷᱟᱨᱚᱛ ᱥᱚᱨᱠᱟᱨ ᱪᱮ ᱯᱚᱱᱚᱛ ᱥᱚᱨᱠᱟᱨ ᱡᱟᱦᱟᱸᱭ ᱜᱚᱲᱚ ᱠᱚᱭ ᱠᱟᱛᱮ ᱱᱩᱭᱟᱜ ᱯᱚᱱᱰᱤᱛ ᱜᱚᱢᱠᱮ ᱨᱚᱜᱷᱩᱱᱟᱛᱷ ᱢᱩᱨᱢᱩᱣᱟᱜ ᱡᱟᱦᱟᱸ ᱫᱤᱜᱽᱫᱚᱨᱥᱚᱱ, ᱚᱱᱟ ᱡᱚᱛᱚ ᱠᱟᱹᱢᱤ ᱦᱚᱨᱟ ᱨᱮ ᱥᱟᱨ ᱥᱟᱹᱜᱩᱱ ᱚᱪᱚᱭ ᱞᱟᱹᱜᱤᱫ ᱜᱮ ᱱᱚᱣᱟ ᱞᱟᱲᱟᱣᱱᱟ ᱠᱟᱹᱢᱤ ᱦᱚᱨᱟ ᱫᱚ ᱥᱟᱵ ᱫᱚᱦᱚ ᱟᱠᱟᱱᱟ᱾ ᱱᱚᱣᱟ ᱟᱹᱠᱤᱱᱟᱜ ᱡᱟᱦᱟᱸ ᱫᱤᱜᱽᱫᱚᱨᱥᱚᱱ ᱟᱹᱠᱤᱱ ᱠᱤᱱ ᱮᱢ ᱟᱠᱟᱫᱼᱟ, ᱱᱚᱣᱟ ᱪᱮᱛᱟᱱ ᱨᱮᱭᱟᱜ ᱥᱟᱶᱛᱟ, ᱥᱮᱪᱮᱫ, ᱞᱟᱠᱪᱟᱨ, ᱱᱚᱣᱟ ᱠᱚ ᱪᱮᱫ ᱞᱮᱠᱟᱨᱮ ᱱᱟᱣᱟ ᱨᱩᱯ ᱛᱮ ᱢᱟᱨᱮᱱᱟᱜ ᱜᱮ ᱪᱮᱫ ᱞᱮᱠᱟᱨᱮ ᱥᱟᱵ ᱨᱩᱣᱟᱹᱲᱟ, ᱱᱚᱜᱼᱚ ᱱᱟ ᱠᱚ ᱪᱮᱛᱟᱱ ᱨᱮ ᱱᱚᱣᱟ ᱦᱮᱨᱤᱴᱮᱡᱽ ᱫᱚᱭ ᱥᱟᱵ ᱫᱚᱦᱚ ᱟᱠᱟᱫᱼᱟ᱾ ᱟᱜᱟᱢ ᱫᱤᱱ ᱨᱮ ᱢᱤᱫ ᱫᱤᱱ ᱦᱤᱞᱳᱜ ᱜᱤᱫᱽᱨᱟᱹ ᱯᱤᱫᱟᱹᱨ ᱠᱚ ᱡᱮᱢᱚᱱ ᱱᱚᱣᱟ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱦᱟᱸ ᱫᱤᱜᱽᱫᱚᱨᱥᱚᱱ ᱵᱟ ᱱᱚᱣᱟ ᱠᱟᱹᱢᱤ ᱦᱚᱨᱟ ᱪᱮᱛᱟᱱ ᱨᱮ ᱦᱤᱲᱤᱧ ᱟᱞᱚ ᱛᱟᱦᱮᱱ ᱢᱟ ᱠᱷᱟᱹᱛᱤᱨ ᱛᱮᱜᱮ ᱱᱚᱣᱟ ᱦᱮᱨᱤᱴᱮᱡᱽ ᱴᱨᱟᱥᱴ ᱰᱮᱵᱷᱞᱚᱯᱢᱮᱱᱴ ᱨᱮᱭᱟᱜ ᱫᱚ ᱱᱚᱣᱟ ᱴᱨᱟᱥᱴ ᱥᱚᱫᱚᱥᱥᱚᱣᱟᱜ ᱠᱟᱹᱢᱤ ᱦᱚᱨᱟ ᱫᱚ ᱞᱟᱲᱟᱣᱱᱟ ᱪᱷᱩᱴᱟᱹᱣ ᱦᱩᱭ ᱟᱠᱟᱱᱟ᱾ ᱫᱤᱥᱚᱢ ᱦᱚᱲ ᱠᱚ ᱥᱟᱱᱟᱢ ᱦᱚᱲ ᱴᱷᱮᱱ ᱜᱮ ᱟᱞᱮᱭᱟᱜ ᱱᱮᱦᱚᱨ, ᱟᱯᱮ ᱯᱚᱱᱰᱤᱛ ᱦᱟᱲᱟᱢ ᱡᱩᱫᱤ ᱱᱚᱝᱠᱟ ᱜᱮᱯᱮ ᱥᱟᱵ ᱫᱚᱦᱚᱭᱟ, ᱟᱯᱮ ᱩᱭᱦᱟᱹᱨ ᱦᱚᱢᱚᱨᱮᱭᱟ, ᱤᱱᱟᱹ ᱠᱷᱟᱱ ᱢᱤᱫ ᱫᱤᱱ ᱦᱤᱞᱳᱜ ᱟᱯᱮᱭᱟᱜ ᱟᱜᱟᱢ ᱫᱤᱱ ᱨᱮ ᱜᱤᱫᱽᱨᱟᱹ ᱯᱤᱫᱟᱹᱨ ᱠᱚ ᱱᱟᱭ ᱜᱮ ᱱᱟᱯᱟᱭ ᱜᱮ ᱚᱞ ᱯᱟᱲᱦᱟᱣ ᱨᱮ, ᱪᱟᱥᱵᱟᱥ ᱨᱮ ᱟᱨ ᱪᱟᱹᱠᱨᱤ ᱱᱩᱠᱨᱤ ᱨᱮᱦᱚᱸ ᱱᱟᱭ ᱛᱮᱠᱚ ᱧᱟᱢᱟ, ᱢᱤᱫ ᱫᱤᱱ ᱦᱤᱞᱳᱜ ᱱᱤᱨᱟᱹᱭ ᱨᱮ ᱱᱟᱭ ᱱᱟᱯᱟᱭ ᱛᱮᱠᱚ ᱟᱹᱥᱩᱞᱚᱜᱼᱟ᱾